ᱟᱨ ᱚᱱᱟ ᱡᱟᱢᱤᱱ ᱠᱚ ᱨᱮᱡ ᱮᱫ ᱠᱚᱣᱟ ᱫᱤᱠᱩ ᱦᱮᱡ ᱠᱟᱛᱮ, ᱵᱚᱞᱮ ᱥᱮᱫᱟᱭ ᱠᱷᱚᱱ ᱫᱤᱠᱩ ᱠᱚ ᱱᱚᱝᱠᱟ ᱠᱚ ᱴᱚᱨᱪᱟᱨᱮᱫ ᱠᱚᱣᱟ ᱦᱚᱲ᱾ ᱵᱷᱟᱥᱟ ᱵᱟᱧᱪᱟᱣ ᱞᱟᱹᱜᱤᱫ ᱛᱮᱦᱮᱧ ᱟᱵᱚ ᱴᱷᱮᱸᱜᱟ ᱥᱮ ᱵᱟᱝ ᱟᱜᱼᱥᱟᱨ ᱥᱟᱵ ᱛᱮᱜᱮ ᱞᱟᱜᱟᱣ ᱵᱚᱱᱟ᱾ ᱥᱟᱵ ᱠᱟᱛᱮ ᱫᱮᱠᱷᱟᱣ ᱠᱚ ᱞᱟᱜᱟᱣ ᱵᱚᱱᱟ ᱡᱮ ᱥᱟᱱᱛᱟᱲ ᱠᱚ ᱚᱠᱚᱭ ᱠᱟᱱᱟ ᱢᱮᱱᱛᱮ᱾ ᱟᱵᱚ ᱨᱮᱱ ᱠᱩᱲᱤ ᱜᱤᱫᱽᱨᱟᱹ ᱪᱮᱛᱟᱱ ᱨᱮ ᱱᱩᱱᱟᱹᱜ ᱜᱟᱱ ᱱᱟᱦᱟᱪᱟᱨ, ᱵᱮᱵᱟᱹᱲᱤᱡ ᱡᱩᱞᱩᱢ ᱠᱚ ᱠᱟᱹᱢᱤᱭᱮᱫᱟ ᱱᱩᱠᱩ ᱪᱷᱟᱹᱛᱤᱠ ᱡᱟᱹᱛ, ᱮᱱᱛᱮ ᱨᱮᱦᱚᱸ ᱠᱳᱱᱳ ᱮᱨᱮᱥᱴ ᱨᱮᱱᱟᱜ ᱠᱳᱱᱳ ᱱᱟᱢ ᱱᱤᱥᱟᱱ ᱵᱟᱹᱱᱩᱜᱼᱟ᱾ ᱛᱚ ᱜᱟᱛᱮ ᱠᱚ, ᱯᱳᱭᱞᱳ ᱨᱮ ᱡᱚᱛᱚ ᱠᱚ ᱡᱚᱦᱟᱨ᱾ ᱛᱚ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱱᱤᱭᱮ ᱥᱟᱹᱜᱩᱱ ᱫᱟᱨᱟᱢ ᱟᱯᱮ ᱤᱧᱟᱹᱜ ᱱᱚᱣᱟ ᱵᱩᱡᱽ ᱵᱷᱤᱰᱤᱭᱳ ᱤᱭᱩᱴᱩᱵᱽ ᱪᱮᱱᱮᱞ ᱨᱮ᱾ ᱛᱚ ᱜᱟᱛᱮ ᱠᱚ, ᱡᱮᱭᱥᱮ ᱠᱤ ᱵᱟᱲᱟᱭ ᱦᱚᱪᱚᱭᱮᱫ ᱯᱮ ᱡᱮ ᱞᱟᱦᱟ ᱵᱷᱤᱰᱤᱭᱳ ᱡᱮ ᱱᱚᱣᱟ ᱡᱷᱟᱲᱠᱷᱚᱸᱰ ᱯᱚᱱᱚᱛ ᱨᱮᱱᱟᱜ ᱡᱮᱴᱟ ᱢᱚᱫᱷᱩᱯᱩᱨ ᱵᱞᱚᱠ ᱨᱮᱱᱟᱜ ᱟᱨ ᱱᱚᱣᱟ ᱵᱟᱨᱵᱟᱛ ᱟᱹᱛᱩ ᱨᱮᱱᱟᱜ ᱡᱟᱦᱟᱸ ᱵᱷᱤᱰᱤᱭᱳᱧ ᱵᱮᱱᱟᱣ ᱞᱮᱫᱟ, ᱥᱟᱭᱤᱰ ᱥᱠᱨᱤᱱ ᱯᱮ ᱧᱮᱞ ᱫᱟᱲᱮᱭᱟᱜ ᱠᱟᱱ ᱜᱮᱭᱟ᱾ ᱛᱚ ᱱᱚᱣᱟ ᱵᱷᱤᱰᱤᱭᱳ ᱨᱮ ᱤᱱᱟᱹᱜ ᱯᱮ ᱥᱟᱯᱳᱨᱴ ᱟᱫᱟ, ᱤᱱᱟᱹᱜ ᱯᱮ ᱥᱟᱯᱳᱨᱴ ᱟᱫᱟ, ᱟᱨ ᱱᱚᱝᱠᱟ ᱥᱟᱯᱳᱨᱴ ᱨᱮᱜᱮ ᱛᱟᱦᱮᱱ ᱛᱟᱵᱚᱱ ᱯᱮ ᱟᱨ ᱥᱟᱯᱳᱨᱴ ᱛᱮᱱ ᱤᱫᱤᱭᱮᱱ ᱛᱟᱵᱚᱱ ᱯᱮ, ᱛᱟᱦᱚᱞᱮ ᱠᱷᱟᱡ ᱫᱚ ᱤᱧ ᱱᱚᱝᱠᱟ ᱵᱷᱟᱞᱤ ᱵᱷᱟᱞᱤ ᱱᱤᱭᱩᱡᱽ ᱮᱱᱰ ᱟᱯᱰᱮᱴ ᱤᱧ ᱟᱹᱜᱩ ᱫᱟᱲᱮᱭᱟᱜᱼᱟ ᱥᱮᱧ ᱞᱟᱹᱭ ᱫᱟᱲᱮᱭᱟᱯᱮᱭᱟ, ᱴᱷᱤᱠ ᱜᱮᱭᱟ? ᱛᱚ ᱛᱮᱦᱮᱧ ᱫᱚ ᱱᱚᱣᱟ ᱜᱮᱵᱚᱱ ᱜᱟᱞᱢᱟᱨᱟᱜᱼᱟ ᱡᱮ ᱚᱱᱟ ᱵᱟᱨᱵᱟᱛ ᱟᱹᱛᱩ ᱨᱮ ᱪᱮᱫ ᱪᱤᱠᱟᱹᱜ ᱠᱟᱱᱟ ᱵᱚᱨᱛᱚᱢᱟᱱ ᱨᱮ, ᱱᱤᱛᱚᱝ ᱯᱚᱨᱤᱥᱛᱷᱤᱛᱤ ᱪᱮᱫ ᱞᱮᱠᱟ ᱠᱟᱱᱟ, ᱱᱚᱣᱟ ᱜᱮ ᱛᱮᱦᱮᱧ ᱵᱚᱱ ᱞᱟᱹᱭ ᱵᱚᱱᱟ᱾ ᱚᱱᱟᱛᱮᱧ ᱢᱮᱱᱟ ᱜᱟᱛᱮ ᱠᱚ, ᱵᱷᱤᱰᱤᱭᱳ ᱢᱩᱪᱟᱹᱫ ᱫᱷᱟᱹᱵᱤᱡ ᱯᱮ ᱧᱮᱞ ᱛᱟᱵᱚᱱᱟ᱾ ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱ ᱛᱟᱵᱚᱱᱟ, ᱡᱚᱲᱟᱜ ᱛᱟᱵᱚᱱ ᱯᱮ ᱟᱨ ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ, ᱴᱷᱤᱠ ᱜᱮᱭᱟ? ᱵᱷᱤᱰᱤᱭᱳ ᱢᱩᱪᱟᱹᱫ ᱫᱷᱟᱹᱵᱤᱡ ᱚᱵᱚᱥᱥᱳᱭ ᱚᱵᱚᱥᱥᱳᱭ ᱯᱮ ᱧᱮᱞᱟ ᱜᱟᱛᱮ ᱠᱚ, ᱛᱟᱦᱚᱞᱮ ᱠᱷᱟᱡ ᱜᱮ ᱵᱩᱡᱷᱟᱹᱣ ᱫᱟᱲᱮᱭᱟᱜᱼᱟ, ᱴᱷᱤᱠ ᱜᱮᱭᱟ? ᱪᱚᱞᱚ ᱜᱟᱛᱮ ᱠᱚ, ᱵᱤᱞᱚᱢ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱤᱧ ᱥᱮᱫ ᱠᱷᱚᱱ ᱫᱚ ᱱᱚᱣᱟ ᱜᱤᱧ ᱢᱮᱱᱫᱟ ᱡᱮ ᱡᱷᱟᱲᱠᱷᱚᱸᱰ ᱯᱚᱱᱚᱛ ᱨᱮᱱᱟᱜ ᱡᱮᱴᱟ ᱢᱚᱫᱷᱩᱯᱩᱨ ᱵᱞᱚᱠ ᱨᱮᱱᱟᱜ ᱚᱱᱟ ᱵᱟᱨᱵᱟᱛ ᱟᱹᱛᱩ ᱨᱮ, ᱫᱮᱵᱽᱜᱚᱲ ᱯᱨᱚᱠᱷᱚᱸᱰ ᱨᱮ, ᱡᱮ ᱱᱩᱠᱩ ᱪᱷᱟᱹᱛᱤᱠ ᱡᱟᱹᱛᱟᱜ ᱡᱮ ᱫᱟᱵᱫᱟᱵᱟ ᱤᱱᱟᱹᱜ ᱜᱮ ᱦᱚᱲ ᱪᱮᱛᱟᱱ ᱨᱮ ᱢᱮᱱᱟᱜᱼᱟ ᱱᱮ, ᱛᱚ ᱦᱚᱲ ᱟᱨ ᱪᱮᱛᱟᱱ ᱥᱮ ᱵᱟᱠᱚ ᱛᱟᱲᱟᱢ ᱫᱟᱲᱮᱭᱟᱜ ᱠᱟᱱᱟ᱾ ᱱᱩᱱᱟᱹᱜ ᱜᱟᱱ ᱫᱟᱵᱫᱟᱵᱟ ᱵᱟᱹᱲᱛᱤ ᱟᱠᱟᱱᱟ, ᱫᱟᱵᱫᱟᱵᱟ ᱵᱟᱹᱲᱛᱤ ᱟᱠᱟᱱᱟ, ᱫᱟᱵᱫᱟᱵᱟ, ᱵᱩᱡᱷᱟᱹᱣ ᱫᱟᱲᱮᱭᱟᱜ ᱠᱟᱱᱟ ᱯᱮ? ᱱᱩᱱᱟᱹᱜ ᱜᱟᱱ ᱜᱮ ᱫᱤᱠᱩ ᱯᱩᱥᱤᱭᱟᱜ ᱴᱟᱠᱟ ᱯᱚᱭᱥᱟ ᱱᱤᱭᱮᱛᱮ ᱟᱵᱚ ᱥᱟᱱᱛᱟᱲ ᱥᱚᱢᱟᱡᱽ ᱨᱮᱱ ᱦᱚᱲ ᱡᱟᱦᱟᱸ ᱢᱮᱱᱟᱜ ᱠᱚᱣᱟ, ᱠᱤᱪᱷᱩ ᱟᱵᱚ ᱥᱟᱱᱛᱟᱲ ᱥᱚᱢᱟᱡᱽ ᱠᱷᱚᱱ ᱜᱮ ᱟᱹᱠᱷᱨᱤᱧᱚᱜ ᱦᱚᱲ ᱢᱮᱱᱟᱜ ᱠᱚᱣᱟ, ᱟᱹᱠᱷᱨᱤᱧᱚᱜ ᱠᱟᱱᱟ ᱠᱚ ᱟᱵᱚ ᱥᱚᱢᱟᱡᱽ ᱨᱮᱱ ᱦᱚᱲ, ᱩᱱᱠᱩ ᱯᱚᱭᱥᱟ ᱵᱟᱞᱟ ᱪᱷᱟᱹᱛᱤᱠ ᱴᱷᱮᱱ, ᱵᱩᱡᱷᱟᱹᱣ ᱫᱟᱲᱮᱭᱟᱜ ᱠᱟᱱᱟ ᱯᱮ? ᱛᱚ ᱟᱵᱚ ᱥᱚᱢᱟᱡᱽ ᱨᱮᱜᱮ ᱠᱤᱪᱷᱩ ᱠᱤᱪᱷᱩ ᱱᱚᱝᱨᱟ ᱟᱨ ᱠᱟᱪᱨᱟ ᱢᱮᱱᱟᱜᱼᱟ ᱱᱮ, ᱵᱩᱡᱷᱟᱹᱣ ᱫᱟᱲᱮᱭᱟᱜ ᱠᱟᱱᱟ ᱯᱮ? ᱯᱟᱹᱦᱤᱞ ᱨᱮ ᱱᱩᱠᱩ ᱥᱟᱵ ᱠᱚ ᱛᱟᱵᱚᱱ ᱯᱮ᱾ ᱤᱧ ᱥᱮᱫ ᱠᱷᱚᱱ ᱚᱯᱤᱱᱤᱭᱚᱱ ᱫᱚ ᱱᱚᱣᱟ ᱠᱟᱱᱟ᱾ ᱠᱟᱨᱚᱱ ᱪᱮᱫᱟᱜ, ᱡᱩᱫᱤ ᱚᱠᱟ ᱟᱹᱛᱩ ᱨᱮ ᱱᱚᱝᱠᱟ ᱜᱷᱚᱴᱚᱱᱟ ᱜᱷᱚᱴᱟᱜ ᱠᱟᱱᱟ, ᱱᱚᱝᱠᱟ ᱚᱥᱩᱵᱤᱫᱷᱟ ᱦᱩᱭᱩᱜᱚᱜ ᱠᱟᱱᱟ, ᱛᱟᱦᱚᱞᱮ ᱯᱨᱚᱛᱷᱚᱢ ᱫᱚ ᱚᱲᱟᱜ ᱨᱮᱱ ᱜᱮ ᱧᱮᱞᱮ ᱦᱩᱭᱩᱜᱼᱟ ᱥᱚᱛᱨᱩ ᱚᱠᱚᱭ ᱠᱟᱱᱟᱭ᱾ ᱠᱟᱛᱷᱟ ᱯᱮ ᱵᱩᱡᱷᱟᱹᱣ ᱫᱟ? ᱚᱲᱟᱜ ᱨᱮᱱ ᱥᱚᱛᱨᱩ ᱚᱠᱚᱭ ᱠᱟᱱᱟᱭ, ᱚᱲᱟᱜ ᱨᱮᱱ ᱥᱚᱛᱨᱩ ᱵᱟᱪᱷᱟᱣ ᱩᱰᱩᱠ ᱦᱩᱭᱩᱜᱼᱟ, ᱛᱟᱦᱚᱞᱮ ᱠᱷᱟᱡ ᱜᱮ ᱞᱟᱹᱲᱦᱟᱹᱭ ᱨᱮᱢ ᱡᱤᱛᱟᱹᱣ ᱫᱟᱲᱮᱭᱟᱜᱼᱟ᱾ ᱡᱩᱫᱤ ᱚᱲᱟᱜ ᱨᱮᱱ ᱥᱚᱛᱨᱩᱭ ᱛᱟᱦᱮᱱᱟ ᱟᱨ ᱟᱢ ᱫᱚ ᱥᱚᱛᱨᱩ ᱥᱚᱸᱜᱮᱢ ᱞᱟᱹᱲᱦᱟᱹᱭᱟ, ᱛᱟᱦᱚᱞᱮ ᱵᱟᱝ ᱜᱮᱢ ᱫᱟᱲᱮᱭᱟᱜᱼᱟ᱾ ᱛᱚ ᱤᱧ ᱥᱮᱫ ᱠᱷᱚᱱ ᱫᱚ ᱚᱯᱤᱱᱤᱭᱚᱱ ᱫᱚ ᱱᱚᱣᱟ ᱜᱤᱧ ᱢᱮᱱᱫᱟ ᱡᱮ ᱵᱚᱞᱮ ᱯᱟᱹᱦᱤᱞ ᱨᱮᱫᱚ ᱥᱚᱛᱨᱩ ᱫᱚ ᱚᱲᱟᱜ ᱨᱮᱜᱮ ᱥᱮᱸᱫᱽᱨᱟ ᱡᱟᱹᱨᱩᱲᱟ, ᱴᱷᱤᱠ? ᱴᱷᱤᱠ ᱜᱮᱭᱟ? ᱛᱚ ᱱᱩᱠᱩ ᱪᱷᱟᱹᱛᱤᱠ ᱡᱟᱹᱛ ᱟᱜ ᱫᱟᱵᱫᱟᱵᱟ ᱤᱱᱟᱹᱜ ᱜᱮ ᱵᱟᱹᱲᱛᱤ ᱠᱟᱱᱟ, ᱩᱱᱟᱹᱜ ᱜᱮ ᱵᱟᱹᱲᱛᱤ ᱠᱟᱱᱟ, ᱢᱟᱱᱮ ᱟᱭᱤᱱ ᱠᱟᱹᱱᱩᱱ ᱵᱚᱞᱮ ᱡᱟᱦᱟᱱᱟᱜ ᱵᱟᱠᱚ ᱢᱟᱱᱟᱣᱮᱫ ᱠᱟᱱᱟ᱾ ᱠᱟᱛᱷᱟ ᱫᱚ ᱵᱩᱡᱷᱟᱹᱣ ᱫᱟ᱾ ᱟᱨ ᱵᱟᱝᱢᱟ ᱱᱚᱝᱠᱟ ᱵᱟᱲᱟᱭᱚᱜ ᱠᱟᱱᱟ, ᱡᱟᱦᱟᱸᱭ ᱚᱱᱟ 45 ᱮᱠᱚᱨ ᱚᱛ ᱦᱟᱥᱟ ᱫᱚᱠᱷᱚᱞ ᱞᱟᱹᱜᱤᱫ ᱛᱮ ᱦᱮᱡ ᱞᱮᱱᱟ, ᱚᱱᱟ ᱵᱚᱲᱵᱟᱛ ᱟᱹᱛᱩ ᱨᱮ, ᱱᱚᱝᱠᱟ ᱵᱟᱲᱟᱭᱚᱜ ᱠᱟᱱᱟ ᱡᱮ ᱩᱱᱤ ᱢᱟᱹᱱᱰᱩᱣᱟᱹ ᱨᱮᱭᱟᱜ ᱠᱟᱛᱷᱟ ᱱᱤᱭᱟᱹ ᱞᱟᱦᱟᱧ ᱞᱟᱹᱭᱟᱫ ᱯᱮ ᱛᱟᱦᱮᱱ ᱜᱮᱭᱟ᱾ ᱟᱨ ᱵᱟᱯᱮ ᱵᱟᱲᱟᱭ ᱠᱟᱜ ᱠᱷᱟᱡ, ᱵᱟᱯᱮ ᱵᱩᱡᱷᱟᱹᱣ ᱠᱟᱜ ᱠᱷᱟᱡ, ᱛᱟᱦᱞᱮ ᱞᱟᱛᱟᱨ ᱨᱮ ᱰᱤᱥᱠᱨᱤᱯᱥᱚᱱ ᱨᱮ, ᱤᱧᱟᱹᱜ ᱰᱤᱥᱠᱨᱤᱯᱥᱚᱱ ᱨᱮ ᱚᱱᱟ ᱞᱤᱝᱠ ᱤᱧ ᱮᱢ ᱠᱟᱜ ᱠᱟᱱᱟ ᱚᱱᱟ ᱵᱷᱤᱰᱤᱭᱳ ᱨᱮᱱᱟᱜ᱾ ᱟᱨ ᱞᱤᱝᱠ ᱤᱧ ᱮᱢ ᱠᱟᱜ ᱠᱟᱱᱟ, ᱚᱸᱰᱮ ᱠᱷᱚᱡ ᱯᱮ ᱧᱮᱞ ᱫᱟᱲᱮᱭᱟᱜᱼᱟ, ᱡᱟᱦᱟᱸᱭ ᱜᱮ ᱧᱮᱞ ᱨᱮᱱᱟᱜ ᱤᱪᱪᱷᱟ ᱛᱟᱦᱮᱱ ᱛᱟᱯᱮ, ᱧᱮᱞ ᱫᱟᱲᱮᱭᱟᱜᱼᱟ ᱯᱮ, ᱚᱱᱟ ᱵᱷᱤᱰᱤᱭᱳ ᱨᱮ ᱡᱚᱛᱚᱧ ᱞᱟᱹᱭ ᱠᱟᱜᱼᱟ᱾ ᱛᱚ ᱠᱟᱛᱷᱟ ᱫᱚ ᱦᱩᱭᱩᱜ ᱠᱟᱱᱟ, ᱱᱩᱠᱩ ᱪᱷᱟᱹᱛᱤᱠ ᱡᱟᱹᱛᱟᱜ ᱫᱟᱵᱫᱟᱵᱟ ᱤᱱᱟᱹᱜ ᱵᱟᱹᱲᱛᱤ ᱠᱟᱱᱟ ᱡᱷᱟᱲᱠᱷᱚᱸᱰ ᱨᱮ, ᱱᱚᱣᱟ ᱫᱮᱣᱜᱷᱚᱨ ᱯᱨᱚᱠᱷᱚᱸᱰ ᱨᱮ, ᱢᱟᱱᱮ ᱦᱤᱥᱟᱹᱵ ᱠᱷᱚᱱ ᱵᱟᱨᱦᱮ᱾ ᱵᱟᱲᱟᱭ ᱠᱟᱱᱟ ᱱᱚᱝᱠᱟ ᱜᱮ ᱡᱮ ᱵᱚᱞᱮ ᱢᱚᱱᱛᱨᱤ ᱥᱚᱸᱜᱮ ᱦᱚᱸ ᱱᱚᱝᱠᱟ ᱢᱤᱞᱟ ᱦᱩᱣᱟ ᱢᱮᱱᱟᱜ ᱠᱚᱣᱟ, ᱱᱚᱝᱠᱟ ᱵᱟᱲᱟᱭ ᱠᱟᱱᱟ, ᱢᱚᱱᱛᱨᱤ ᱥᱚᱸᱜᱮ ᱦᱚᱸ ᱢᱤᱞᱟ ᱦᱩᱣᱟ ᱢᱮᱱᱟᱜ ᱠᱚᱣᱟ᱾ ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ, ᱟᱵᱚ ᱡᱟᱦᱟᱸᱭ ᱢᱚᱱᱛᱨᱤ ᱟᱵᱚ ᱵᱚᱱ ᱡᱤᱛᱟᱹᱣ ᱠᱚᱣᱟ, ᱱᱩᱠᱩ ᱢᱚᱱᱛᱨᱤ ᱥᱟᱶ ᱛᱮᱜᱮ ᱱᱩᱠᱩ ᱢᱤᱞᱟ ᱦᱩᱣᱟ ᱠᱚ ᱛᱟᱦᱮᱱ ᱠᱟᱱᱟ ᱠᱚ᱾ ᱟᱨ ᱢᱤᱞᱟ ᱦᱩᱣᱟ ᱛᱟᱦᱮᱸ ᱠᱟᱛᱮ ᱱᱚᱣᱟ ᱟᱵᱚᱣᱟᱜ ᱚᱛ ᱦᱟᱥᱟ ᱪᱮᱛᱟᱱ ᱨᱮ ᱚᱛᱛᱟᱪᱟᱨ ᱫᱟᱠᱚ, ᱥᱮ ᱟᱵᱚᱨᱮᱱ ᱠᱩᱲᱤ ᱜᱤᱫᱽᱨᱟᱹ ᱪᱮᱛᱟᱱ ᱨᱮ, ᱵᱟᱹᱦᱩ ᱠᱩᱲᱤ ᱪᱮᱛᱟᱱ ᱨᱮ ᱱᱟᱦᱟᱪᱟᱨ ᱠᱚ ᱠᱟᱹᱢᱤᱭᱮᱫᱟ᱾ ᱵᱩᱡᱷᱟᱹᱣ ᱫᱟᱲᱮᱭᱟᱜ ᱠᱟᱱᱟ ᱯᱮ? ᱱᱤᱭᱟᱹ ᱱᱤᱛᱚᱝ ᱜᱮ ᱚᱠᱛᱚ ᱠᱟᱱᱟ ᱵᱚᱭᱦᱟ, ᱱᱤᱭᱟᱹ ᱱᱤᱛᱚᱝ ᱜᱮ ᱥᱚᱢᱚᱭ, ᱱᱤᱛᱚᱝ ᱜᱮ ᱥᱚᱢᱚᱭ ᱦᱮᱡ ᱠᱟᱱ ᱛᱟᱵᱚᱱᱟ᱾ ᱟᱵᱚ ᱫᱚ ᱵᱤᱨ ᱥᱤᱫᱩ ᱠᱟᱹᱱᱦᱩ ᱨᱮᱱ ᱦᱚᱯᱚᱱ ᱠᱟᱱᱟ ᱵᱚᱱ᱾ ᱟᱵᱚ ᱫᱚ ᱱᱮᱜᱼᱮ ᱱᱤᱛᱚᱝ ᱜᱮ ᱥᱚᱢᱚᱭ ᱠᱟᱱ ᱛᱟᱵᱚᱱᱟ ᱡᱮ ᱟᱨ ᱢᱤᱫ ᱫᱚᱢ ᱫᱮᱠᱷᱟᱣ ᱞᱟᱜᱟᱣ ᱵᱚᱱᱟ ᱡᱮ ᱥᱟᱱᱛᱟᱲ ᱠᱚ ᱚᱠᱚᱭ ᱠᱟᱱᱟ ᱢᱮᱱᱛᱮ᱾ ᱴᱷᱤᱠ ᱜᱮᱭᱟ? ᱛᱚ ᱚᱱᱟᱜᱤᱧ ᱢᱮᱱᱟ ᱜᱟᱛᱮ ᱠᱚ, ᱵᱚᱛᱚᱨ ᱦᱚᱸ ᱟᱞᱚᱯᱮ ᱵᱚᱛᱚᱨᱚᱜᱼᱟ, ᱪᱮᱫ ᱦᱚᱸ ᱵᱟᱝ᱾ ᱡᱚᱠᱷᱚᱱ ᱩᱱᱠᱩ ᱠᱚ ᱦᱤᱡᱩᱜᱼᱟ, ᱥᱤᱫᱷᱟ ᱯᱮ ᱛᱩᱧ ᱠᱚᱯᱮ᱾ ᱴᱷᱤᱠ ᱜᱮᱭᱟ? ᱛᱩᱧ ᱠᱚᱯᱮ ᱛᱟᱨᱯᱚᱨ ᱡᱟᱦᱟᱱᱟᱜ᱾ ᱛᱚ ᱱᱚᱣᱟ ᱠᱚ ᱵᱟᱨᱮ ᱛᱮᱜᱮ ᱟᱵᱚᱨᱮᱱ ᱫᱤᱫᱤ ᱨᱚᱡᱽᱱᱤ ᱢᱩᱨᱢᱩ ᱪᱮᱫ ᱮ ᱢᱮᱱ ᱟᱠᱟᱫ, ᱢᱤᱫ ᱵᱟᱨ ᱠᱟᱛᱷᱟ ᱵᱚᱱ ᱟᱸᱡᱚᱢ ᱛᱟᱭᱟ᱾ ᱴᱷᱤᱠ? ᱪᱮᱫ ᱯᱮ ᱥᱚᱪᱟᱣᱫᱟ, ᱪᱮᱫ ᱯᱮ ᱪᱤᱠᱟᱹᱭᱟ? ᱟᱞᱮ ᱚᱱᱟ ᱞᱟᱹᱜᱤᱫ ᱵᱚᱞᱮ ᱨᱚᱱᱱᱤᱛᱤ ᱞᱮ ᱵᱮᱱᱟᱣᱟ, ᱪᱮᱫ ᱞᱮᱠᱟᱛᱮ ᱵᱚᱞᱮ ᱩᱱᱠᱩ ᱥᱟᱶ ᱵᱚᱞᱮ ᱛᱟᱯᱟᱢ ᱞᱟᱹᱜᱤᱫ᱾ ᱱᱚᱰᱮ ᱵᱟᱠᱚ ᱟᱸᱡᱚᱢ ᱠᱷᱟᱱ ᱟᱨᱦᱚᱸ ᱞᱟᱦᱟ ᱥᱮᱫ ᱢᱮᱱᱟᱜᱼᱟ, ᱰᱤᱥᱤ ᱞᱮ ᱮᱢᱟᱣᱟᱭᱟ, ᱟᱵᱚᱨᱮᱱ ᱢᱩᱠᱷᱭᱚᱢᱚᱱᱛᱨᱤ ᱢᱮᱱᱟᱭᱟ, ᱚᱸᱰᱮ ᱞᱮ ᱵᱷᱮᱡᱟᱣᱟ᱾ ᱟᱨ ᱟᱵᱚᱣᱟᱜ ᱡᱮᱥᱮ ᱜᱨᱟᱢ ᱥᱚᱵᱷᱟ ᱢᱮᱱᱟᱜᱼᱟ, ᱚᱱᱟ ᱢᱟᱫᱽᱫᱷᱚᱢ ᱛᱮᱞᱮ ᱠᱮᱴᱮᱡᱟ᱾ ᱥᱚᱝᱜᱚᱴᱷᱚᱱ ᱞᱮ ᱵᱮᱱᱟᱣᱟ᱾ ᱚᱱᱟ ᱢᱟᱫᱽᱫᱷᱚᱢ ᱛᱮ ᱟᱞᱮ ᱛᱟᱯᱟᱢ ᱨᱮᱭᱟᱜ ᱞᱮ ᱠᱳᱥᱤᱥᱟ᱾ ᱠᱳᱥᱤᱥᱟ ᱵᱟᱝ? ᱪᱚᱞᱚ᱾ ᱴᱷᱤᱠ ᱜᱮᱭᱟ, ᱴᱷᱤᱠ ᱜᱮᱭᱟ᱾ ᱟᱸᱡᱚᱢ ᱠᱮᱫᱟ ᱵᱚᱱ ᱱᱩᱠᱩ ᱜᱚᱜᱚ ᱦᱚᱲ ᱥᱟᱶ ᱛᱤᱱᱟᱹᱜ ᱵᱟᱹᱲᱤᱡ ᱦᱩᱭᱱᱟ ᱱᱚᱣᱟ ᱟᱹᱛᱩ ᱨᱮᱱᱟᱜ᱾ ᱜᱮᱵᱚᱱ ᱞᱟᱹᱲᱦᱟᱹᱭ ᱠᱟᱛᱮ ᱵᱚᱱ ᱡᱤᱛᱟᱹᱣ ᱫᱟᱲᱮᱭᱟᱜᱼᱟ᱾ ᱟᱨ ᱠᱤᱭᱩᱸᱠᱤ ᱟᱨ ᱡᱮᱭᱥᱮ ᱠᱤ ᱛᱷᱟᱱᱟ ᱨᱮ ᱦᱚᱞᱟ ᱦᱚᱸ ᱥᱮ ᱛᱤᱦᱤᱧ ᱦᱚᱸᱧ ᱟᱸᱡᱚᱢ ᱠᱮᱫᱟ, ᱵᱟᱨ ᱵᱟᱨ ᱱᱤᱭᱟᱹ ᱡᱤᱱᱤᱥ ᱠᱚ ᱨᱚᱲ ᱮᱫᱟ, ᱵᱚᱞᱮ ᱡᱤᱥᱠᱤ ᱞᱟᱴᱷᱤ ᱩᱥᱠᱤ ᱵᱷᱮᱸᱥ᱾ ᱦᱮᱸ᱾ ᱟᱨ ᱥᱟᱹᱨᱤ ᱠᱟᱛᱷᱟ ᱠᱟᱱᱟ, ᱯᱩᱨᱟᱹ ᱫᱷᱟᱹᱨᱛᱤ ᱨᱮᱜᱮ ᱡᱤᱥᱠᱤ ᱞᱟᱴᱷᱤ ᱩᱥᱠᱤ ᱵᱷᱮᱸᱥ ᱜᱮ ᱪᱟᱞᱟᱜ ᱠᱟᱱᱟ᱾ ᱦᱮᱸ᱾ ᱟᱵᱚ ᱵᱚᱱ ᱠᱚᱢᱡᱳᱨ ᱜᱮᱭᱟ, ᱟᱵᱚ ᱵᱚᱱ ᱱᱟᱪᱟᱨ ᱜᱮᱭᱟ, ᱚᱱᱟ ᱤᱭᱟᱹ ᱛᱮᱜᱮ ᱱᱩᱠᱩᱣᱟᱜ ᱩᱱᱟᱹᱜ ᱦᱤᱢᱢᱚᱛ ᱦᱩᱭᱩᱜ ᱠᱟᱱᱟ᱾ ᱱᱩᱠᱩ ᱠᱟᱹᱦᱤ ᱱᱟ ᱠᱟᱹᱦᱤ ᱯᱟᱣᱟᱨ ᱠᱚ ᱧᱟᱢ ᱮᱫᱟ, ᱥᱚᱛᱛᱟ ᱠᱷᱚᱡ ᱥᱮ ᱯᱨᱚᱥᱟᱥᱚᱱ ᱠᱷᱚᱡ ᱯᱟᱣᱟᱨ ᱠᱚ ᱧᱟᱢ ᱮᱫᱟ, ᱚᱱᱟ ᱣᱟᱡᱟ ᱛᱮ ᱱᱚᱰᱮ ᱱᱩᱱᱟᱹᱜ ᱠᱚ ᱫᱚᱱ ᱫᱟᱲᱮᱭᱟᱜ ᱠᱟᱱᱟ᱾ ᱟᱵᱚ ᱠᱚ ᱫᱟᱵᱟᱣᱮᱫ ᱛᱚ ᱵᱚᱱᱟ᱾ ᱟᱵᱚ ᱦᱚᱸ ᱟᱵᱚᱣᱟᱜ ᱡᱮ ᱞᱟᱴᱷᱤ ᱠᱟᱱ ᱛᱟᱵᱚᱱᱟ, ᱟᱜ ᱥᱟᱨ, ᱚᱱᱟ ᱫᱚ ᱪᱮᱫ ᱦᱩᱭᱩᱜ ᱛᱟᱵᱚᱱᱟ ᱥᱟᱱᱟᱢ ᱦᱚᱲ᱾ ᱟᱵᱚ ᱫᱚᱵᱚᱱ ᱪᱮᱫ ᱟᱵᱚ ᱥᱟᱱᱟᱢ ᱦᱚᱲ, ᱟᱨ ᱡᱷᱟᱹᱞ ᱠᱷᱚᱡ ᱜᱮᱵᱚᱱ ᱠᱩᱞ ᱠᱚᱣᱟ᱾ ᱤᱧ ᱫᱚ ᱥᱤᱫᱷᱟ ᱵᱟᱛ ᱱᱚᱣᱟᱧ ᱨᱚᱲ ᱮᱫᱟ᱾ ᱟᱨ ᱵᱟᱰᱟᱭ ᱵᱩᱡᱷᱟᱹᱣ ᱠᱟᱱ ᱜᱮᱭᱟ ᱯᱮ, ᱤᱧᱟᱹᱜ ᱯᱟᱹᱦᱤᱞ ᱵᱷᱤᱰᱤᱭᱳ ᱱᱤᱭᱟᱹ ᱞᱟᱦᱟᱨᱮ ᱵᱟᱨᱭᱟ ᱵᱷᱤᱰᱤᱭᱳᱧ ᱵᱮᱱᱟᱣ ᱪᱩᱠᱟᱹᱣ ᱠᱟᱜᱼᱟ, ᱵᱟᱨᱭᱟ ᱵᱷᱤᱰᱤᱭᱳᱧ ᱵᱮᱱᱟᱣ ᱪᱩᱠᱟᱹᱣ ᱠᱟᱜᱼᱟ᱾ ᱚᱱᱟ ᱵᱟᱨᱭᱟ ᱵᱷᱤᱰᱤᱭᱳ ᱨᱮᱜᱮ ᱨᱚᱡᱽᱱᱤ ᱫᱤᱫᱤ ᱫᱚ ᱢᱮᱱᱟᱭᱟ ᱟᱨ ᱯᱟᱹᱦᱤᱞ ᱠᱷᱚᱡ ᱜᱮ ᱢᱮᱱᱟᱭᱟ ᱟᱨ ᱱᱤᱛ ᱫᱷᱟᱹᱨᱤᱡ ᱛᱮᱦᱚᱸ ᱢᱮᱱᱟᱭᱟ, ᱴᱷᱤᱠ ᱜᱮᱭᱟ᱾ ᱛᱚ ᱵᱚᱨᱛᱚᱢᱟᱱ ᱨᱮᱱᱟᱜ ᱜᱷᱚᱴᱚᱱᱟ ᱫᱚ ᱱᱚᱣᱟ, ᱠᱤᱱᱛᱩ 3-4 ᱫᱤᱱ, 5 ᱫᱤᱱ ᱦᱩᱭᱩᱜ ᱠᱟᱱᱟ ᱱᱚᱜᱼᱚᱭ ᱱᱟᱦᱟᱜ, ᱠᱤᱱᱛᱩ ᱩᱱᱠᱩ ᱢᱩᱡᱽᱨᱤᱢ ᱡᱟᱦᱟᱸ ᱠᱟᱱᱟ ᱠᱚ, ᱢᱩᱡᱽᱨᱤᱢ ᱫᱚ ᱱᱤᱛ ᱫᱷᱟᱹᱨᱤᱡ ᱛᱮᱦᱚᱸ ᱵᱟᱝᱠᱚ ᱥᱟᱵ ᱫᱟᱲᱮ ᱟᱠᱟᱫ ᱠᱚᱣᱟ᱾ ᱟᱨ ᱵᱟᱠᱚ ᱥᱟᱵ ᱟᱠᱟᱫ ᱠᱚᱣᱟ ᱱᱤᱛ ᱦᱚᱸ᱾ ᱪᱮᱫᱟᱜ ᱵᱟᱠᱚ ᱥᱟᱵ ᱮᱫ ᱠᱚᱣᱟ? ᱱᱚᱣᱟ ᱨᱮᱱᱟᱜ ᱟᱵᱚ ᱠᱩᱠᱞᱤ ᱟᱵᱚᱣᱟᱜ ᱛᱟᱦᱮᱱᱟ ᱯᱩᱞᱤᱥ ᱯᱨᱚᱥᱟᱥᱚᱱ ᱴᱷᱮᱱ, ᱴᱷᱤᱠ ᱜᱮᱭᱟ? ᱠᱩᱠᱞᱤ ᱛᱟᱦᱮᱱᱟ, ᱪᱮᱫᱟᱜ ᱱᱩᱠᱩ ᱵᱟᱠᱚ ᱮᱨᱮᱥᱴ ᱮᱫ ᱠᱚᱣᱟ, ᱪᱮᱫᱟᱜ ᱵᱟᱠᱚ ᱥᱟᱵ ᱮᱫ ᱠᱚᱣᱟ? ᱛᱮᱦᱮᱧ ᱫᱚ ᱩᱱᱠᱩᱣᱟᱜ ᱴᱟᱠᱟ ᱯᱚᱭᱥᱟ ᱢᱮᱱᱟᱜᱼᱟ, ᱩᱱᱠᱩ ᱴᱷᱮᱡ ᱫᱚ ᱟᱭᱤᱱ ᱢᱮᱱᱟᱜᱼᱟ, ᱩᱱᱠᱩ ᱴᱷᱮᱡ ᱫᱚ ᱥᱤᱥᱴᱮᱢ ᱢᱮᱱᱟᱜᱼᱟ᱾ ᱟᱨ ᱟᱵᱚ ᱫᱚ ᱟᱯᱟᱲᱤ ᱵᱚᱱ ᱥᱟᱵ ᱞᱮᱠᱷᱟᱡ, ᱟᱵᱚ ᱴᱷᱮᱡ ᱫᱚ, ᱩᱱᱠᱩ ᱴᱷᱮᱡ ᱛᱮᱦᱮᱧ, ᱩᱱᱠᱩ ᱪᱷᱟᱹᱛᱤᱠ ᱡᱟᱹᱛ ᱴᱷᱮᱡ ᱛᱮᱦᱮᱧ ᱴᱟᱠᱟ ᱯᱚᱭᱥᱟ ᱢᱮᱱᱟᱜᱼᱟ, ᱫᱷᱚᱱ ᱫᱟᱹᱣᱞᱟᱹᱛ ᱢᱮᱱᱟᱜᱼᱟ, ᱚᱱᱟ ᱠᱟᱨᱚᱱᱟᱜ ᱛᱮ ᱛᱮᱦᱮᱧ ᱫᱚ ᱩᱱᱠᱩ ᱫᱚᱠᱚ ᱟᱭᱤᱱ ᱦᱚᱸ ᱵᱟᱠᱚ ᱴᱷᱤᱠᱟᱹᱱᱮᱫ ᱠᱟᱱᱟ, ᱟᱭᱤᱱ ᱪᱮᱫ ᱠᱟᱱᱟ, ᱥᱚᱝᱵᱤᱫᱷᱟᱱ ᱪᱮᱫ ᱠᱟᱱᱟ, ᱵᱟᱠᱚ ᱴᱷᱤᱠᱟᱹᱱᱮᱫ ᱠᱟᱱᱟ᱾ ᱛᱚ ᱟᱵᱚ ᱥᱚᱝᱵᱤᱫᱷᱟᱱ ᱡᱮᱴᱟ ᱚᱞ ᱢᱮᱱᱟᱜᱼᱟ, ᱚᱱᱟ ᱦᱟᱛ ᱨᱮ, ᱛᱤ ᱨᱮ ᱟᱹᱜᱩ ᱞᱟᱜᱟᱣ ᱵᱚᱱᱟ᱾ ᱠᱟᱨᱚᱱ ᱪᱮᱫᱟᱜ ᱥᱮ ᱩᱱᱤ ᱡᱮᱭᱥᱮ ᱯᱟᱹᱦᱤᱞ ᱵᱷᱤᱰᱤᱭᱳ ᱨᱮᱧ ᱞᱟᱹᱭ ᱞᱮᱫᱟ ᱡᱮ ᱵᱚᱞᱮ ᱡᱤᱥᱠᱟ ᱞᱟᱴᱷᱤ ᱩᱥᱠᱟ ᱵᱷᱮᱸᱥ, ᱴᱷᱤᱠ ᱜᱮᱭᱟ? ᱛᱚ ᱱᱤᱛᱚᱝ ᱟᱵᱚ ᱥᱟᱵ ᱦᱩᱭᱩᱜ ᱛᱟᱵᱚᱱᱟ ᱴᱷᱮᱸᱜᱟ, ᱟᱵᱚᱣᱟᱜ ᱡᱤᱣᱤ ᱵᱟᱧᱪᱟᱣ ᱞᱟᱹᱜᱤᱫ, ᱟᱵᱚᱣᱟᱜ ᱚᱛ ᱦᱟᱥᱟ ᱵᱟᱧᱪᱟᱣ ᱞᱟᱹᱜᱤᱫ ᱛᱮᱦᱮᱧ ᱟᱵᱚ ᱴᱷᱮᱸᱜᱟ ᱥᱮ ᱵᱟᱝ ᱟᱜᱼᱥᱟᱨ ᱥᱟᱵ ᱛᱮᱜᱮ ᱞᱟᱜᱟᱣ ᱵᱚᱱᱟ᱾ ᱥᱟᱵ ᱠᱟᱛᱮ ᱫᱮᱠᱷᱟᱣ ᱠᱚ ᱞᱟᱜᱟᱣ ᱵᱚᱱᱟ ᱡᱮ ᱥᱟᱱᱛᱟᱲ ᱠᱚ ᱚᱠᱚᱭ ᱠᱟᱱᱟ ᱢᱮᱱᱛᱮ᱾ ᱟᱵᱚ ᱨᱮᱱ ᱠᱩᱲᱤ ᱜᱤᱫᱽᱨᱟᱹ ᱪᱮᱛᱟᱱ ᱨᱮ ᱱᱩᱱᱟᱹᱜ ᱜᱟᱱ ᱱᱟᱦᱟᱪᱟᱨ, ᱵᱮᱵᱟᱹᱲᱤᱡ ᱡᱩᱞᱩᱢ ᱠᱚ ᱠᱟᱹᱢᱤᱭᱮᱫᱟ ᱱᱩᱠᱩ ᱪᱷᱟᱹᱛᱤᱠ ᱡᱟᱹᱛ, ᱮᱱᱛᱮ ᱨᱮᱦᱚᱸ ᱠᱳᱱᱳ ᱮᱨᱮᱥᱴ ᱨᱮᱱᱟᱜ, ᱩᱱᱠᱩ ᱮᱨᱮᱥᱴ ᱨᱮᱱᱟᱜ ᱠᱳᱱᱳ ᱱᱟᱢ ᱱᱤᱥᱟᱱ ᱵᱟᱹᱱᱩᱜᱼᱟ᱾ ᱛᱟᱦᱞᱮ ᱟᱵᱚ ᱥᱟᱱᱛᱟᱲ ᱥᱚᱢᱟᱡᱽ ᱛᱤᱱᱟᱹᱜ ᱜᱟᱱ ᱞᱟᱛᱟᱨ, ᱢᱟᱱᱮ ᱞᱟᱛᱟᱨ ᱱᱚᱡᱚᱨ ᱛᱮᱠᱚ ᱧᱮᱞ ᱮᱫᱟ ᱱᱩᱠᱩ ᱛᱷᱟᱱᱟ ᱯᱨᱚᱵᱷᱟᱨᱤ᱾ ᱛᱚ ᱟᱨ ᱜᱟᱛᱮ ᱠᱚ, ᱢᱟ ᱛᱟᱦᱞᱮ ᱤᱱᱠᱟ ᱜᱮ ᱛᱮᱦᱮᱧ ᱫᱚ ᱵᱚᱱ ᱜᱟᱞᱢᱟᱨᱟᱜᱼᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾